ᱰᱚᱵᱚᱜ ᱡᱚᱦᱟᱨ ᱡᱚᱦᱟᱨ ᱜᱮ ᱥᱟᱱᱟᱢ ᱵᱚᱭᱦᱟ ᱢᱤᱥᱤ ᱠᱚ᱾ ᱤᱧ ᱵᱩᱫᱷᱞᱟᱞ ᱠᱤᱥᱠᱩ, SJ Media Entertainment, ᱟᱨ ᱱᱤᱛᱚᱜ ᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ᱾ ᱟᱨ ᱡᱩᱫᱤ ᱱᱤᱭᱟᱹ ᱪᱮᱱᱮᱞ ᱨᱮ ᱱᱟᱣᱟ ᱜᱮ ᱡᱩᱫᱤ ᱵᱚᱱ ᱡᱚᱲᱟᱣ ᱠᱟᱱ ᱠᱷᱟᱡ, ᱱᱟᱣᱟ ᱜᱮ ᱢᱮᱱᱟᱜ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱥᱟᱱᱟᱢ ᱠᱚᱴᱷᱮᱱ ᱱᱮᱦᱚᱨ ᱢᱮᱱᱟᱜᱼᱟ, ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱯᱨᱚᱛᱮᱠ ᱵᱷᱟᱜᱽ ᱵᱷᱟᱜᱽ ᱥᱟᱱᱟᱢ ᱠᱚᱴᱷᱮᱱ ᱱᱮᱦᱚᱨ ᱢᱮᱱᱟᱜᱼᱟ, ᱧᱮᱞ ᱛᱟᱵᱚᱱ ᱯᱮ᱾ ᱟᱨ ᱱᱤᱛ ᱫᱷᱟᱹᱵᱤᱡ ᱛᱮ SJ Media Entertainment YouTube channel ᱨᱮ ᱵᱷᱤᱰᱤᱭᱳ ᱱᱟᱢᱵᱟᱨ 1 ᱠᱷᱚᱱ 71 ᱫᱷᱟᱹᱵᱤᱡ ᱟᱯᱞᱳᱰ ᱦᱩᱭ ᱥᱟᱹᱛ ᱠᱟᱱᱟ᱾ ᱱᱤᱭᱟᱹ SJ Media Entertainment YouTube channel ᱨᱮᱱᱟᱜ ᱯᱳᱭᱞᱳ ᱪᱮᱱᱮᱞ ᱨᱮᱱᱟᱜ ᱵᱷᱤᱰᱤᱭᱳ ᱟᱯᱞᱳᱰ ᱦᱩᱭ ᱥᱟᱹᱛ ᱠᱟᱱᱟ, ᱥᱟᱱᱟᱢ ᱠᱚᱴᱷᱮᱱ ᱱᱮᱦᱚᱨ ᱪᱟᱞᱟᱣ ᱠᱟᱛᱮ ᱧᱮᱞ ᱛᱟᱵᱚᱱ ᱯᱮ ᱢᱮᱱᱛᱮ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱠᱚ ᱮᱢ ᱠᱟᱜ ᱵᱚᱱᱟ ᱵᱚᱭᱦᱟ ᱠᱚ, ᱠᱚᱵᱨᱟ ᱦᱟᱸᱥᱫᱟ, ᱵᱟᱨᱫᱟᱥᱤ ᱜᱟᱶᱯᱟᱞᱤᱠᱟ 1, ᱨᱟᱡᱽᱜᱚᱲ ᱡᱷᱟᱯᱟ ᱠᱷᱚᱱ, ᱚᱱᱠᱟᱜᱮ ᱥᱟᱜᱟᱨ ᱦᱟᱸᱥᱫᱟ, ᱡᱷᱟᱯᱟ ᱜᱟᱶᱯᱟᱞᱤᱠᱟ 6, ᱡᱷᱟᱹᱴᱤ ᱡᱷᱟᱯᱟ ᱠᱷᱚᱱ, ᱚᱱᱠᱟᱜᱮ ᱨᱟᱡᱚᱱ ᱦᱟᱸᱥᱫᱟ, ᱦᱟᱞᱫᱤᱵᱟᱨᱤ ᱜᱟᱶᱯᱟᱞᱤᱠᱟ ᱜᱳᱞᱰᱟᱯ ᱡᱷᱟᱯᱟ ᱠᱷᱚᱱ, ᱚᱱᱠᱟᱜᱮ ᱠᱨᱟᱱᱛᱤ ᱢᱩᱨᱢᱩ, ᱡᱷᱟᱯᱟ ᱜᱟᱶᱯᱟᱞᱤᱠᱟ 6, ᱡᱷᱟᱹᱴᱤ ᱡᱷᱟᱯᱟ ᱠᱷᱚᱱ, ᱚᱱᱠᱟᱜᱮ ᱢᱚᱱᱳᱡᱽ ᱠᱤᱥᱠᱩ, ᱦᱚᱞᱫᱤᱵᱟᱨᱤ ᱜᱟᱶᱯᱟᱞᱤᱠᱟ 4, ᱡᱚᱞᱛᱷᱚᱞ ᱡᱷᱟᱯᱟ ᱠᱷᱚᱱ, ᱚᱱᱠᱟᱜᱮ ᱵᱩᱫᱷᱞᱟᱞ ᱥᱚᱨᱮᱱ, ᱦᱚᱞᱫᱤᱵᱟᱨᱤ ᱜᱟᱶᱯᱟᱞᱤᱠᱟ 4, ᱡᱚᱞᱛᱷᱚᱞ ᱡᱷᱟᱯᱟ ᱠᱷᱚᱱ᱾ ᱟᱹᱰᱤ ᱟᱹᱰᱤ ᱟᱭᱢᱟ ᱥᱟᱨᱦᱟᱣ ᱵᱚᱭᱦᱟ, ᱜᱚᱲᱚ ᱥᱚᱯᱚᱦᱚᱫ ᱮᱢ ᱠᱟᱜ ᱞᱟᱹᱜᱤᱫ ᱛᱮ᱾ ᱱᱤᱭᱟᱹ ᱟᱞᱮ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱮᱢ ᱠᱟᱜ ᱞᱟᱹᱜᱤᱫ ᱛᱮ ᱟᱞᱮ SJ Media Entertainment ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣ ᱵᱚᱭᱦᱟ, ᱜᱚᱲᱚ ᱥᱚᱯᱚᱦᱚᱫ ᱮᱢ ᱠᱟᱜ ᱞᱟᱹᱜᱤᱫ ᱛᱮ᱾ ᱟᱨ ᱡᱩᱫᱤ ᱟᱯᱮ ᱦᱚᱸ ᱤᱪᱪᱷᱩᱠ ᱢᱮᱱᱟᱜ ᱯᱮ ᱠᱷᱟᱱ ᱟᱞᱮᱭᱟᱜ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱢᱚᱱᱮ ᱢᱮᱱᱟᱜ ᱠᱷᱟᱱ ᱟᱞᱮᱭᱟᱜ ᱣᱟᱴᱥᱮᱯ ᱱᱚᱢᱵᱚᱨ ᱨᱮ ᱯᱷᱳᱱ ᱠᱟᱛᱮ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱯᱳᱭᱞᱳ ᱪᱚᱨᱚᱱ ᱨᱮᱱᱟᱜ ᱵᱷᱤᱰᱤᱭᱳ 1 ᱠᱷᱚᱱ 71 ᱫᱷᱟᱹᱵᱤᱡ ᱵᱚᱱ ᱧᱮᱞ ᱠᱮᱫᱟ᱾ ᱵᱟᱵᱚᱱ ᱧᱮᱞ ᱠᱷᱟᱱ ᱧᱮᱞ ᱛᱟᱵᱚᱱ ᱯᱮ ᱥᱟᱱᱟᱢ ᱠᱚᱴᱷᱮᱱ᱾ ᱟᱨ ᱱᱤᱛᱚᱜ ᱫᱚᱵᱚᱱ ᱧᱮᱞᱟ ᱵᱷᱤᱰᱤᱭᱳ ᱱᱚᱢᱵᱚᱨ 72, ᱡᱟᱦᱟᱸ ᱫᱚ ᱥᱮᱨᱮᱧ ᱠᱟᱜᱼᱟ ᱡᱷᱟᱯᱟ ᱜᱟᱶᱯᱟᱞᱤᱠᱟ 5, ᱯᱚᱱᱛᱟᱯᱟᱲᱟ ᱡᱷᱟᱯᱟ ᱠᱷᱚᱱ ᱢᱟᱭᱟ ᱴᱩᱰᱩ᱾ ᱦᱮᱸ, ᱢᱟ ᱛᱚᱵᱮ ᱵᱤᱱᱟᱹ ᱵᱤᱞᱚᱢ ᱛᱮᱵᱚᱱ ᱧᱮᱞᱟ ᱱᱤᱭᱟᱹ ᱥᱮᱨᱮᱧ ᱵᱷᱤᱰᱤᱭᱳ᱾ ᱡᱚᱦᱟᱨ ᱜᱮ, ᱤᱧ ᱢᱟᱭᱟ ᱴᱩᱰᱩ, ᱡᱷᱟᱯᱟ ᱜᱟᱶᱯᱟᱞᱤᱠᱟ 5, ᱯᱟᱱᱛᱷᱟᱯᱟᱲᱟ᱾ ᱤᱧ ᱥᱮᱨᱮᱧᱮᱫ ᱠᱟᱱ ᱥᱮᱨᱮᱧ ᱨᱮᱱᱟᱜ ᱧᱩᱛᱩᱢ ᱦᱩᱭᱩᱜ ᱠᱟᱱᱟ ᱡᱤᱛ ᱦᱩᱭᱩᱜ᱾ ᱡᱤᱛ ᱦᱩᱭᱩᱜ, ᱡᱤᱛᱠᱟᱹᱨ ᱦᱩᱭᱩᱜ, ᱡᱤᱛᱟᱹᱜ ᱟᱵᱚᱱ ᱵᱚᱭᱦᱟ ᱠᱟᱹᱴᱤᱡ ᱜᱮ, ᱠᱳᱨᱳᱱᱟ ᱨᱩᱣᱟᱹ ᱠᱷᱚᱱ ᱵᱚᱱ ᱡᱤᱛᱟᱹᱜ ᱜᱮᱭᱟ᱾ ᱡᱤᱛ ᱦᱩᱭᱩᱜ, ᱡᱤᱛᱠᱟᱹᱨ ᱦᱩᱭᱩᱜ, ᱡᱤᱛᱟᱹᱜ ᱟᱵᱚᱱ ᱵᱚᱭᱦᱟ ᱠᱟᱹᱴᱤᱡ ᱜᱮ, ᱠᱳᱨᱳᱱᱟ ᱨᱩᱣᱟᱹ ᱠᱷᱚᱱ ᱵᱚᱱ ᱡᱤᱛᱟᱹᱜ ᱜᱮᱭᱟ᱾ ᱢᱩᱦᱤᱢ ᱞᱟᱹᱴᱩ ᱜᱮᱭᱟ, ᱚᱲᱟᱜ ᱥᱟᱺᱜᱤᱧ ᱜᱮᱭᱟ, ᱟᱞᱚᱢ ᱦᱩᱫᱤᱥ, ᱟᱞᱚᱢ ᱦᱟᱫᱚᱥᱚᱜᱼᱟ, ᱥᱤᱫᱟᱹ ᱠᱟᱹᱱᱦᱩ ᱨᱮᱱ ᱵᱚᱥ ᱠᱟᱱᱟᱢ, ᱫᱤᱞᱜᱟᱹᱨᱤ ᱠᱮᱴᱮᱡ ᱢᱚᱱᱮ ᱢᱮᱱᱟᱜ ᱛᱟᱢᱟ᱾ ᱢᱩᱦᱤᱢ ᱞᱟᱹᱴᱩ ᱜᱮᱭᱟ, ᱚᱲᱟᱜ ᱥᱟᱺᱜᱤᱧ ᱜᱮᱭᱟ, ᱟᱞᱚᱢ ᱦᱩᱫᱤᱥ, ᱟᱞᱚᱢ ᱦᱟᱫᱚᱥᱚᱜᱼᱟ, ᱥᱤᱫᱟᱹ ᱠᱟᱹᱱᱦᱩ ᱨᱮᱱ ᱵᱚᱥ ᱠᱟᱹᱱᱦᱩ, ᱫᱤᱞᱜᱟᱹᱨᱤ ᱠᱮᱴᱮᱡ ᱢᱚᱱᱮ ᱢᱮᱱᱟᱜ ᱛᱟᱢᱟ᱾ ᱡᱤᱛᱠᱟᱹᱨ ᱦᱩᱭᱩᱜ, ᱨᱟᱹᱥᱠᱟᱹ ᱦᱩᱭᱩᱜ, ᱢᱚᱱᱮ ᱚᱱᱛᱚᱨ ᱨᱮ, ᱥᱚᱢᱟᱡᱽ ᱨᱮ, ᱫᱤᱞ ᱡᱚᱝ ᱢᱮ ᱵᱚᱭᱦᱟ, ᱡᱤᱣᱤ ᱡᱚᱝ ᱢᱮ᱾ ᱡᱤᱛᱠᱟᱹᱨ ᱦᱩᱭᱩᱜ, ᱨᱟᱹᱥᱠᱟᱹ ᱦᱩᱭᱩᱜ, ᱢᱚᱱᱮ ᱚᱱᱛᱚᱨ ᱨᱮ, ᱥᱚᱢᱟᱡᱽ ᱨᱮ, ᱫᱤᱞ ᱡᱚᱝ ᱢᱮ ᱵᱚᱭᱦᱟ, ᱡᱤᱣᱤ ᱡᱚᱝ ᱢᱮ᱾ ᱨᱮᱞ ᱜᱟᱹᱰᱤ ᱠᱷᱤᱲ ᱠᱷᱤᱲᱟ, ᱢᱚᱴᱚᱨ ᱜᱟᱹᱰᱤ ᱠᱷᱟᱫ ᱠᱷᱟᱫᱟ, ᱫᱚᱝ ᱮᱱᱮᱡ ᱞᱟᱜᱽᱲᱮ ᱮᱱᱮᱡ ᱡᱷᱩᱢᱩᱨ ᱡᱷᱩᱢᱩᱨ, ᱨᱟᱹᱥᱠᱟᱹ ᱛᱮ ᱢᱚᱱᱮ ᱡᱤᱣᱤ ᱠᱮᱫᱮᱡᱚᱜᱼᱟ᱾ ᱨᱮᱞ ᱜᱟᱹᱰᱤ ᱠᱷᱤᱲ ᱠᱷᱤᱲᱟ, ᱢᱚᱴᱚᱨ ᱜᱟᱹᱰᱤ ᱠᱷᱟᱫ ᱠᱷᱟᱫᱟ, ᱫᱚᱝ ᱮᱱᱮᱡ ᱞᱟᱜᱽᱲᱮ ᱮᱱᱮᱡ ᱡᱷᱩᱢᱩᱨ ᱡᱷᱩᱢᱩᱨ, ᱨᱟᱹᱥᱠᱟᱹ ᱛᱮ ᱢᱚᱱᱮ ᱡᱤᱣᱤ ᱠᱮᱫᱮᱡᱚᱜᱼᱟ᱾ ᱪᱤᱨᱜᱟᱹᱞ ᱛᱟᱦᱮᱱ ᱵᱚᱱ, ᱥᱚᱱᱛᱚᱨ ᱛᱟᱦᱮᱱ ᱵᱚᱱ, ᱫᱩᱠ ᱦᱚᱸ ᱫᱩᱠ ᱵᱚᱱ ᱦᱟᱹᱴᱤᱧ ᱡᱚᱝ, ᱥᱩᱠ ᱦᱚᱸ ᱥᱩᱠ ᱵᱚᱱ ᱟᱯᱟᱴᱤᱧ ᱡᱚᱝ᱾ ᱪᱤᱨᱜᱟᱹᱞ ᱛᱟᱦᱮᱱ ᱵᱚᱱ, ᱥᱚᱱᱛᱚᱨ ᱛᱟᱦᱮᱱ ᱵᱚᱱ, ᱫᱩᱠ ᱦᱚᱸ ᱫᱩᱠ ᱵᱚᱱ ᱦᱟᱹᱴᱤᱧ ᱡᱚᱝ, ᱥᱩᱠ ᱦᱚᱸ ᱥᱩᱠ ᱵᱚᱱ ᱟᱯᱟᱴᱤᱧ ᱡᱚᱝ᱾ ᱱᱟᱢᱟᱞ ᱠᱟᱹᱢᱤ ᱛᱩᱢᱟᱹᱞ ᱠᱟᱹᱢᱤ ᱵᱟᱥᱟᱣ ᱟᱠᱟᱱ ᱵᱚᱭᱦᱟ ᱠᱚ, ᱵᱟᱵᱚᱱ ᱜᱩᱱᱤ ᱵᱷᱟᱹᱵᱤ ᱟᱥ ᱪᱷᱩᱴᱟᱹᱣ, ᱟᱨᱦᱚᱸ ᱵᱚᱱ ᱧᱟᱯᱟᱢ ᱨᱩᱣᱟᱹᱲ ᱟᱥ ᱢᱮᱱᱟᱜ᱾ ᱱᱟᱢᱟᱞ ᱠᱟᱹᱢᱤ ᱛᱩᱢᱟᱹᱞ ᱠᱟᱹᱢᱤ ᱵᱟᱥᱟᱣ ᱟᱠᱟᱱ ᱵᱚᱭᱦᱟ ᱠᱚ, ᱵᱟᱵᱚᱱ ᱜᱩᱱᱤ ᱵᱷᱟᱹᱵᱤ ᱟᱥ ᱪᱷᱩᱴᱟᱹᱣ, ᱟᱨᱦᱚᱸ ᱵᱚᱱ ᱧᱟᱯᱟᱢ ᱨᱩᱣᱟᱹᱲ ᱟᱥ ᱢᱮᱱᱟᱜ᱾ ᱡᱚᱦᱟᱨ᱾ ᱟᱫᱚ ᱵᱚᱭᱦᱟ ᱢᱤᱥᱤ ᱠᱚ, ᱱᱤᱭᱟᱹ ᱥᱮᱨᱮᱧ ᱵᱷᱤᱰᱤᱭᱳ ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ? ᱥᱟᱱᱟᱢ ᱠᱚᱴᱷᱮᱱ ᱟᱥᱟ ᱵᱷᱚᱨᱥᱟ ᱢᱮᱱᱟᱜᱼᱟ, ᱢᱚᱡᱽ ᱱᱟᱯᱟᱭ ᱜᱮᱵᱚᱱ ᱵᱩᱡᱷᱟᱹᱣ ᱠᱮᱫᱟ ᱡᱟᱹᱱᱤᱡ᱾ ᱟᱨ ᱤᱧ ᱦᱚᱸ ᱚᱱᱛᱚᱨ ᱢᱚᱱᱮ ᱠᱷᱚᱱ ᱢᱚᱡᱽ ᱜᱤᱧ ᱵᱩᱡᱷᱟᱹᱣ ᱠᱮᱫᱟ᱾ ᱟᱨ ᱟᱯᱮ ᱠᱚᱦᱚᱸ ᱟᱯᱱᱟᱨᱟᱜ ᱵᱤᱪᱟᱹᱨ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱟᱨ ᱥᱟᱱᱟᱢ ᱠᱚᱴᱷᱮᱱ ᱱᱮᱦᱚᱨ ᱢᱮᱱᱟᱜᱼᱟ, ᱟᱞᱮᱭᱟᱜ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱯᱨᱚᱛᱮᱠ ᱵᱷᱟᱜᱽ ᱵᱷᱟᱜᱽ ᱥᱟᱱᱟᱢ ᱠᱚ ᱧᱮᱞ ᱛᱟᱵᱚᱱ ᱯᱮ᱾ ᱟᱨ ᱱᱮᱦᱚᱨ ᱢᱮᱱᱟᱜᱼᱟ, ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱵᱷᱟᱜᱽ ᱵᱚᱱ ᱤᱫᱤ ᱟᱠᱟᱫ ᱥᱟᱱᱟᱢ ᱠᱚᱴᱷᱮᱱ, ᱥᱟᱱᱟᱢ ᱠᱚᱜᱮ ᱟᱹᱰᱤ ᱟᱹᱰᱤ ᱟᱭᱢᱟ ᱥᱟᱨᱦᱟᱣ᱾ ᱟᱨ ᱱᱮᱦᱚᱨ ᱢᱮᱱᱟᱜᱼᱟ, ᱦᱤᱡᱩᱜᱼᱟ ᱫᱤᱱ ᱨᱮᱦᱚᱸ ᱢᱚᱡᱽ ᱢᱚᱡᱽ ᱥᱮᱨᱮᱧ ᱠᱟᱛᱮ ᱵᱚᱱ ᱞᱟᱦᱟᱜᱼᱟ᱾ ᱟᱨ ᱱᱤᱭᱟᱹ ᱥᱮᱨᱮᱧ ᱢᱟᱨᱯᱷᱚᱛ ᱦᱚᱸ ᱟᱹᱰᱤ ᱟᱵᱚᱣᱟᱜ ᱠᱩᱠᱢᱩ ᱵᱚᱱ ᱯᱩᱨᱟᱹᱣᱟ, ᱟᱥᱟ ᱵᱷᱚᱨᱥᱟ ᱢᱮᱱᱟᱜᱼᱟ᱾ ᱟᱨ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱥᱟᱵᱥᱠᱨᱟᱭᱤᱵ ᱨᱮᱱᱟᱜ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱟᱯᱮ ᱦᱚᱸ ᱡᱩᱫᱤ ᱜᱚᱲᱚ ᱥᱚᱯᱚᱦᱚᱫ ᱵᱤᱪᱟᱹᱨ ᱢᱮᱱᱟᱜ, ᱢᱚᱱᱮ ᱢᱮᱱᱟᱜ ᱠᱷᱟᱡ, ᱟᱞᱮ ᱦᱳᱣᱟᱴᱥᱮᱯ ᱱᱚᱢᱵᱚᱨ ᱨᱮ ᱯᱷᱳᱱ ᱠᱟᱛᱮ ᱯᱮ ᱟᱞᱮ ᱜᱚᱲᱚ ᱯᱮ ᱮᱢ ᱫᱟᱲᱮᱭᱟᱜᱼᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱦᱮᱸ, ᱢᱟ ᱛᱚᱵᱮ ᱵᱤᱫᱟᱹᱭ ᱠᱷᱚᱡᱚᱜ ᱠᱟᱱᱟ᱾ ᱡᱚᱦᱟᱨ ᱜᱮ᱾